ᱜᱟᱛᱮ ᱠᱚ, ᱱᱚᱣᱟ ᱵᱷᱤᱰᱤᱭᱳ ᱥᱟᱞᱟᱜ ᱛᱤᱧ ᱦᱮᱡ ᱮᱱ ᱛᱟᱵᱚᱱᱟ᱾ ᱠᱚᱱᱴᱨᱳᱵᱷᱟᱨᱥᱤ, ᱠᱚᱱᱴᱨᱳᱵᱷᱟᱨᱥᱤ ᱵᱟᱭ ᱪᱟᱵᱟᱜ ᱠᱟᱱᱟ ᱱᱚᱣᱟ ᱡᱷᱟᱲᱠᱷᱚᱸᱰ ᱨᱮ, ᱟᱨ ᱛᱤᱥ ᱪᱟᱵᱟᱜᱼᱟ? ᱪᱟᱵᱟᱜ ᱜᱮ ᱵᱟᱭ ᱢᱮᱱᱫᱟ᱾ ᱛᱚ ᱠᱤᱪᱷᱩ ᱠᱤᱪᱷᱩ ᱵᱷᱤᱰᱤᱭᱳᱧ ᱩᱫᱩᱜ ᱵᱚᱱᱟ, ᱠᱞᱤᱯ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱩᱥᱟᱹᱨᱟ ᱚᱱᱟ ᱵᱷᱤᱰᱤᱭᱳᱧ ᱩᱫᱩᱜ ᱵᱚᱱ ᱠᱟᱱᱟ᱾ ᱢᱟ ᱵᱷᱤᱰᱤᱭᱳ ᱵᱚᱱ ᱧᱮᱞ ᱞᱟᱦᱟ ᱠᱟᱜ ᱜᱮ, ᱛᱟᱨᱯᱚᱨ ᱠᱷᱟᱱ ᱞᱟᱦᱟ ᱥᱮᱫ ᱵᱚᱱ ᱠᱟᱛᱷᱟᱭᱟ᱾ ᱚᱞᱪᱤᱠᱤ लागू होने जा रहा है, मुझे ये बिल्कुल भी नहीं पसंद है, क्योंकि देखिए, अगर हमको उसका बोली ही नहीं पसंद है तो फिर हम लोग ये ऑलचिकी कैसे एक्सेप्ट करेंगे? अगर वो लोग का जो मतलब लिपि बना हुआ है वो बोली के आधार पे बना हुआ है, तो हम लोग तो बोली ही नहीं पसंद कर रहे हैं, तो फिर उसका लिपि कैसे एक्सेप्ट कर सकते हैं? तो हमको वो बोली ही नहीं पसंद है, तो लिपि हम लोग कतई एक्सेप्ट नहीं करेंगे। तो जैसे अब वो लोग का एग्जाम्पल के तौर पे हम बोलेंगे, जैसे हम लोग मम्मी को गोगो बोलते हैं, लेकिन वो लोग मम्मी को आयो बोलती है, और हम लोग अगर मम्मी को आयो बोलेंगे तो वो एक जैसे डांटने वाला हो गया, तो इसीलिए हम लोग वो भी नहीं पसंद कर रहे हैं। और जैसे त्रुटि तो इसमें बहुत सारा है, तो वो हम लोग अंदर में बताएंगे, लेकिन ये त्रुटि हमको बिल्कुल भी पसंद नहीं है। तो हमको देवनागरी लिपि ही पसंद है, क्योंकि हम लोग बचपन से देवनागरी और रोमन में ही पढ़ाई किए हुए हैं, इसीलिए मुझे ये ऑलचिकी लिपि नहीं पसंद है। और यहाँ पे अगर लागू होता है तो यहाँ पे हम लोग जितने भी स्टूडेंट हैं, मतलब बचपन अभी जो जो पढ़ाई कर रहा है संथाली में, वो लोग को संथाली से लेकर जितना ऑल सब्जेक्ट है वो सारा मतलब परेशानी में पड़ जाएगा, प्रॉब्लम में पड़ जाएगा, क्योंकि हम लोग तो ऑलचिकी जानते भी नहीं है और जानते भी हैं थोड़ा बहुत, लेकिन हम लोग को ये पसंद ही नहीं है। तो यही सब बोल करके सिर्फ बोलचाल में अंतर है या फिर लिखने में भी? लिखने में भी काफी अंतर है, लिखने में भी काफी अंतर है। जैसे हम लोग, जैसे मतलब दो ये होता है, जैसे ᱨᱟᱦᱟ ᱟᱲᱟᱝ और ᱠᱮᱪᱮᱫ ᱟᱲᱟᱝ, उसमें अंतर है। जैसे हम लोग का में होता है जैसे क च त प, उसमें क च त प नहीं है, उसमें ग ज द ब है, तो उसमें बहुत सारा ऐसी त्रुटि है। उधर का जैसे होता है, जैसे वो सामान्य बोल तो मतलब बोलचाल में ही बोलते हैं कि ᱟᱵᱮᱱ, ᱟᱹᱞᱤᱧ, ऐसे होता है, लेकिन यहाँ ऐसे नहीं होता है। यहाँ पे जैसे होता है, जैसे हम लोग बोलते हैं एक, जैसे मतलब जैसे हम लोग संथाली में बोलते हैं कि ᱦᱟᱱᱦᱟᱨ ᱜᱚᱜᱚ, मतलब ᱵᱟᱵᱟ, ᱦᱚᱧᱦᱟᱨ ᱵᱟᱵᱟ, उसमें ही बोलते हैं ᱟᱵᱮᱱ ᱟᱹᱞᱤᱧ, और यहाँ पे ऐसे नहीं होता है। वहाँ पे सब लोग बोलते हैं बोलचाल के तौर पे ᱟᱵᱮᱱ ᱟᱹᱞᱤᱧ, और यहाँ जैसे ᱟᱵᱮᱱ ᱟᱹᱞᱤᱧ होगा तो मान लिया ᱟᱵᱮᱱ मतलब हम दो हुए, ᱟᱹᱞᱤᱧ मतलब हम दो हुए, और वहाँ पे हम अकेले भी है तो ᱟᱹᱞᱤᱧ, तो हम अकेले हैं तो ᱟᱵᱮᱱ, ऐसे ही होता है। और यहाँ ऐसे बिल्कुल भी नहीं होता है। ऑलचिकी का गूगल ट्रांसलेट तो हो रहा है। कुछ नहीं होता है। आप गूगल में ट्रांसलेट करके दिखाइए, अभी तुरंत दिखाइए। उसमें आप देखेंगे, उसमें कुछ भी शुद्ध शुद्ध नहीं लिखा जा सकता है, ट्रांसलेट नहीं होता है शुद्ध शुद्ध, एकदम अशुद्ध है। एक बहुत बड़ा सवाल है, जैसे कि बहुत कोई बोल रहा है कि जो भी ऑलचिकी का विरोध करे वो लोग क्रिश्चियन है। इस विषय में आप क्या कहना चाहेंगे? जो लोग ये कहते हैं कि ऑलचिकी का जो विरोध करते हैं वो क्रिश्चियन है, वे लोग या तो वो लोग गाय बैल को चराते हैं, बकरी को चराते हैं, या तो पढ़े लिखे नहीं हैं, और पढ़े लिखे हैं तो वो बेवकूफ़ हैं। उन लोगों को भाषा विज्ञान का कुछ ज्ञान नहीं है, ध्वनि विज्ञान के बारे में उन लोग को अ तक नहीं आता है। ऐसे लोग ही ऐसे बोलते हैं। ऑल चिकी वाले अनाप शनाप बोलेंगे, उन लोग का वही लैंग्वेज है, वही कैरेक्टर है। अनाप शनाप अश्लील बातें वो लोग गाली देंगे, अनाप शनाप गाली देते हैं, ऐसे गाली देते हैं कि आप सुनने लायक रहेगा ही नहीं। इसलिए हम लोग का ये विरोध जोरदार रहेगा, आगे भी। ᱵᱷᱤᱰᱤᱭᱳ ᱵᱚᱱ ᱧᱮᱞ ᱠᱮᱫ, ᱱᱤᱭᱟᱹ ᱛᱟᱭᱱᱚᱢ ᱥᱮᱨᱮᱧ ᱵᱚᱱ ᱟᱸᱡᱚᱢ ᱠᱟᱜ ᱜᱮ, ᱛᱟᱨᱯᱚᱨ ᱞᱟᱦᱟ ᱥᱮᱫ ᱵᱚᱱ ᱠᱟᱛᱷᱟᱭᱟ᱾ ᱛᱚ ᱢᱟ ᱥᱮᱨᱮᱧ ᱟᱸᱡᱚᱢ ᱛᱟᱵᱚᱱ ᱯᱮ᱾ हटाएंगे, उखाड़ फेंकेंगे, ओल चिकी को बहाएंगे, बंगाल की खाड़ी में समाएंगे, नए सवेरे लाएंगे। लिपि अवैज्ञानिक है, ओल चिकी लिपि अशुद्ध है। ओल चिकी लिपि मर जाएगा, गटर में गिर जाएगा, गटर में गिर जाएगा, गटर में गिर जाएगा। ᱛᱚ ᱚᱞᱪᱤᱠᱤ ᱨᱮᱱ ᱢᱟᱪᱮᱫ ᱠᱚ ᱪᱮᱫ ᱠᱚ ᱢᱮᱱᱫᱟ, ᱩᱱᱠᱩᱣᱟᱜ ᱠᱟᱛᱷᱟ ᱵᱚᱱ ᱟᱸᱡᱚᱢ ᱠᱟᱜ ᱜᱮ᱾ ᱩᱱᱠᱩ ᱪᱮᱫ ᱠᱚ ᱞᱟᱹᱭ ᱦᱚᱪᱚᱭᱮᱫᱟ, ᱩᱱᱠᱩᱣᱟᱜ ᱠᱟᱛᱷᱟ ᱵᱚᱱ ᱟᱸᱡᱚᱢ ᱠᱟᱜ ᱜᱮ᱾ ᱢᱟ ᱛᱚᱵᱮ ᱟᱸᱡᱚᱢ ᱛᱟᱵᱚᱱ ᱯᱮ, ᱟᱨ ᱱᱚᱣᱟ ᱪᱮᱱᱮᱞ ᱞᱟᱭᱤᱠ ᱛᱟᱵᱚᱱ, ᱥᱮᱭᱟᱨ ᱛᱟᱵᱚᱱ, ᱠᱚᱢᱮᱱᱴ ᱛᱟᱵᱚᱱ, ᱥᱮᱭᱟᱨ ᱫᱚ ᱟᱞᱚ ᱦᱤᱲᱤᱧᱟ, ᱠᱚᱢᱮᱱᱴ ᱛᱟᱵᱚᱱ ᱯᱮ᱾ ᱢᱟ ᱟᱸᱡᱚᱢ ᱛᱟᱵᱚᱱ ᱯᱮ᱾ ᱱᱚᱣᱟ ᱫᱚ ᱦᱟᱱᱮ ᱜᱩᱨᱩ ᱜᱚᱢᱠᱮ ᱡᱟᱦᱟᱸ ᱛᱤᱨᱮ ᱚᱱᱛᱮ ᱫᱟᱬᱟ ᱵᱟᱲᱟᱭ ᱥᱮᱱ ᱞᱮᱱᱟ, ᱩᱱ ᱚᱠᱛᱚ ᱨᱮᱦᱚᱸ ᱵᱤᱨᱳᱫᱷ ᱨᱮᱱᱟᱜ ᱢᱤᱫᱴᱟᱝ ᱮ ᱥᱟᱢᱱᱟ ᱞᱮᱜᱼᱟ᱾ ᱟᱨ ᱮᱴᱟᱜ ᱦᱚᱲ ᱫᱚ ᱵᱟᱠᱚ ᱵᱤᱨᱳᱫᱷᱮᱭᱟ, ᱱᱩᱠᱩ ᱜᱮᱠᱚ ᱧᱮᱞᱚᱜ ᱠᱟᱱᱟ᱾ ᱩᱱᱠᱩ ᱫᱚᱠᱚ, ᱡᱟᱦᱟᱸᱭ ᱠᱚᱠᱚ ᱵᱟᱲᱟᱭ ᱟᱠᱟᱜᱼᱟ ᱡᱮ ᱚᱞᱪᱤᱠᱤ ᱜᱮ ᱢᱤᱫᱴᱟᱝ ᱟᱹᱰᱤ ᱢᱟᱨᱟᱝ ᱡᱤᱱᱤᱥ ᱠᱟᱱᱟ, ᱚᱞᱪᱤᱠᱤ ᱜᱮ ᱢᱤᱫᱴᱟᱝ, ᱢᱟᱱᱮ, ᱟᱹᱫᱤᱢ ᱠᱚᱣᱟᱜ ᱥᱟᱱᱛᱟᱲ ᱦᱚᱯᱚᱱᱟᱜ ᱫᱚ ᱢᱟᱨᱟᱝ ᱞᱮᱴᱚᱨ, ᱢᱟᱱᱮ, ᱢᱟᱨᱟᱝ ᱪᱤᱠᱤ ᱠᱟᱱᱟ, ᱱᱚᱣᱟ ᱛᱮᱜᱮ ᱥᱟᱱᱟᱢᱟᱜ ᱦᱩᱭ ᱫᱟᱲᱮᱭᱟᱜᱼᱟ, ᱱᱚᱣᱟ ᱛᱮᱜᱮ ᱯᱩᱥᱴᱟᱹ ᱯᱩᱥᱴᱤ ᱩᱛᱟᱹᱨᱚᱜᱼᱟ, ᱴᱷᱟᱹᱣᱠᱟᱹ ᱴᱷᱟᱹᱣᱠᱟᱹ ᱯᱩᱥᱴᱟᱹᱜᱼᱟ, ᱛᱤᱱᱟᱹᱜ ᱦᱚᱸ ᱵᱟᱭ ᱚᱯᱚᱵᱷᱨᱚᱝᱥᱚᱜᱼᱟ ᱣᱟᱨᱰ᱾ ᱟᱨ ᱫᱮᱵᱽᱱᱟᱜᱚᱨᱤ ᱦᱩᱭᱮᱱ, ᱨᱳᱢᱟᱱ ᱦᱩᱭᱮᱱ, ᱚᱱᱟᱛᱮ ᱚᱞ ᱠᱷᱟᱱ ᱫᱚ ᱚᱯᱚᱵᱷᱨᱚᱝᱥᱚᱜᱼᱟ᱾ ᱚᱱᱟ ᱫᱚ ᱟᱵᱚᱣᱟᱜ ᱚᱞ ᱫᱚ ᱵᱟᱝ ᱠᱟᱱᱟ, ᱟᱵᱚᱣᱟᱜ ᱟᱲᱟᱝ ᱠᱷᱚᱱ ᱫᱚ ᱵᱟᱭ ᱦᱮᱡ ᱟᱠᱟᱱᱟ᱾ ᱟᱨ ᱱᱚᱣᱟ ᱚᱞᱪᱤᱠᱤ ᱫᱚ ᱟᱲᱟᱝ ᱠᱷᱚᱱ ᱦᱮᱡ ᱟᱠᱟᱱᱟ᱾ ᱞᱚ, ᱟᱵᱚ ᱜᱮ ᱞᱚ, ᱥᱮᱸᱜᱮᱞ ᱞᱚᱜ, ᱢᱟᱱᱮ ᱥᱟᱦᱟᱱ ᱞᱚᱜ ᱠᱟᱱᱟ, ᱚᱱᱟ ᱵᱚᱱ ᱢᱮᱱᱟ ᱚᱲᱟᱜ ᱞᱚᱜ ᱠᱟᱱᱟ, ᱟᱵᱚ ᱵᱚᱱ ᱢᱮᱱᱟ ᱚᱛ, ᱚᱛ ᱟᱵᱚ ᱵᱚᱱ ᱢᱮᱱᱟ ᱚ᱾ ᱢᱤᱫ ᱦᱚᱲ ᱡᱩᱫᱤ ᱫᱤᱡ ᱮᱱᱟᱭ, ᱩᱱᱤ ᱚ, ᱚ ᱞᱟᱹᱭᱟ, ᱚ, ᱚᱝᱟᱭ, ᱢᱤᱫ ᱦᱚᱲ ᱪᱩᱞᱦᱟᱹᱭ ᱚᱝᱟ, ᱚᱞᱟᱭ ᱰᱚᱴ ᱯᱮᱱ ᱱᱚᱱᱚᱞ ᱥᱟᱵ ᱠᱟᱛᱮ ᱚᱱᱠᱟᱛᱮ ᱚᱞᱟᱭ, ᱚᱱᱟ ᱚᱞ ᱪᱮᱫ ᱢᱮᱱᱟᱜᱼᱟ? ᱟ, ᱞᱟ ᱠᱷᱚᱱᱟᱜ ᱟ, ᱟᱠ ᱪᱮᱬᱮ ᱠᱷᱚᱱᱟᱜ ᱟᱠ, ᱟᱡ ᱢᱤᱫᱴᱷᱮᱱ ᱛᱤᱸᱜᱩ ᱠᱟᱛᱮ ᱢᱤᱫ ᱨᱚᱠᱚᱢ ᱩᱫᱩᱜ ᱠᱮᱫᱟ ᱟᱡ, ᱱᱚᱣᱟ ᱛᱤ ᱨᱮᱭᱟᱜ ᱪᱤᱛᱟᱹᱨ ᱟᱨ ᱦᱚᱲᱢᱚ ᱨᱮᱭᱟᱜ ᱪᱤᱛᱟᱹᱨ ᱟᱡ, ᱟᱨᱦᱚᱸ ᱦᱟᱱᱛᱮ ᱠᱷᱚᱱ ᱢᱮᱛᱟᱭ ᱠᱟᱱᱟ ᱟᱢ, ᱟᱨ ᱤᱧ, ᱱᱚᱜᱼᱚᱭ ᱱᱚᱣᱟ ᱪᱮᱫ ᱜᱩᱞᱟᱹᱭᱮᱱᱟ ᱟᱨ ᱚᱸᱰᱮ ᱱᱤᱡᱮᱛᱮ ᱩᱫᱩᱜ ᱮᱱᱟ ᱤᱧ᱾ ᱡᱚᱛᱚ ᱡᱟᱦᱟᱸ ᱞᱮᱠᱟ ᱤ, ᱫᱟᱨᱮ ᱞᱤᱣᱤᱫ ᱨᱮᱱᱟᱝ, ᱰᱟᱹᱨ ᱞᱤᱣᱤᱫ ᱨᱮᱱᱟᱝ ᱪᱤᱛᱟᱹᱨ ᱠᱷᱚᱱᱟᱜ ᱤ, ᱤᱥ, ᱱᱟᱦᱮᱞ ᱤᱥᱤ ᱠᱷᱚᱱᱟᱜ ᱪᱤᱛᱟᱹᱨ ᱠᱷᱚᱱᱟᱜ ᱤᱥ, ᱤ, ᱵᱚᱛᱚᱨ ᱥᱟᱛᱞᱟᱜ ᱛᱤ ᱞᱚᱠᱟ ᱠᱟᱛᱮ ᱨᱚᱲ ᱠᱮᱜᱼᱟ ᱤ, ᱚᱱᱟ ᱨᱮᱭᱟᱜ ᱪᱤᱛᱟᱹᱨ ᱠᱟᱱᱟ ᱤᱨ, ᱡᱟᱦᱟᱱᱟᱜ ᱥᱟᱵ ᱠᱟᱛᱮ ᱱᱚᱝᱠᱟᱢ ᱤᱨ ᱠᱮᱜᱼᱟ, ᱚᱱᱟ ᱨᱮᱭᱟᱜ ᱪᱤᱛᱟᱹᱨ ᱠᱟᱱᱟ ᱩ, ᱡᱟᱦᱟᱱᱟᱜ ᱵᱚᱠᱟᱜ ᱛᱮ ᱞᱩᱭ ᱨᱮᱭᱟᱜ ᱪᱤᱛᱟᱹᱨ ᱠᱟᱱᱟ, ᱞᱮᱠᱟ ᱡᱩᱫᱤ ᱩᱪ ᱩᱪᱩ ᱠᱚᱜᱼᱟ, ᱚᱱᱟ ᱩᱪ ᱩᱪᱩ ᱨᱮᱱᱟᱜ ᱪᱤᱛᱟᱹᱨ ᱠᱟᱱᱟ ᱩᱪ, ᱩᱫ, ᱩᱫ ᱢᱟᱵᱚᱱ ᱧᱮᱞ ᱟᱠᱟᱫ ᱜᱮᱭᱟ, ᱚᱛ ᱨᱮ ᱩᱫ ᱟᱠᱟᱱᱟ, ᱩᱫ ᱚᱢᱚᱱ ᱟᱠᱟᱱᱟ, ᱟᱹᱰᱤ ᱪᱮᱦᱨᱟ ᱥᱟᱲ ᱟᱠᱟᱱᱟ, ᱚᱱᱟ ᱩᱫ, ᱩᱬ, ᱩᱬ ᱫᱚ ᱧᱮᱞᱮ, ᱡᱮᱛᱮ ᱩᱬ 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 ᱠᱚ ᱨᱟᱜᱟ, ᱩᱬ ᱫᱚ ᱪᱤᱛᱟᱹᱨ, ᱩᱱ ᱡᱚᱠᱷᱟᱜ ᱪᱤᱛᱟᱹᱨ ᱠᱟᱱᱟ, ᱧᱮᱞᱮ ᱟᱨ ᱟᱡᱟᱜ ᱯᱷᱟᱹᱠᱲᱟᱹ ᱨᱮᱭᱟᱜ ᱪᱤᱛᱟᱹᱨ ᱠᱟᱱᱟ᱾ ᱩᱭ, ᱩᱭ ᱫᱚ ᱩᱸᱜᱩᱫ ᱠᱟᱛᱮ ᱟᱭᱩ ᱟᱭᱩ ᱢᱮᱱ ᱨᱮᱭᱟᱜ ᱪᱤᱛᱟᱹᱨ ᱠᱟᱱᱟ᱾ ᱛᱟᱯᱚᱨᱮ ᱮ, ᱮ ᱫᱚ ᱡᱟᱦᱟᱱᱟᱜ ᱞᱮ ᱡᱚᱜᱟᱜ ᱪᱤᱛᱟᱹᱨ ᱠᱟᱱᱟ᱾ ᱮᱯ, ᱮᱯ ᱫᱚ ᱮᱯᱲᱮ ᱨᱮᱭᱟᱜ ᱪᱤᱛᱟᱹᱨ ᱠᱟᱱᱟ᱾ ᱮᱰ, ᱮᱰ ᱫᱚ ᱮᱰᱷᱮ ᱫᱩᱲᱩᱵ ᱪᱤᱛᱟᱹᱨ ᱠᱟᱱᱟ᱾ ᱮᱲ, ᱮᱨᱮᱲ ᱨᱮᱭᱟᱜ ᱪᱤᱛᱟᱹᱨ ᱠᱟᱱᱟ᱾ ᱟᱨ ᱮᱱ ᱫᱚ ᱵᱟᱨᱭᱟ ᱡᱟᱸᱜᱟ ᱛᱮ ᱛᱤᱸᱜᱩ ᱠᱟᱛᱮ, ᱢᱟᱱᱮ ᱛᱤᱸᱜᱩ ᱠᱟᱛᱮ ᱡᱟᱦᱟᱱᱟᱜ ᱮᱢ ᱮᱱ ᱡᱚᱜᱟᱜ ᱪᱤᱛᱟᱹᱨ ᱠᱟᱱᱟ᱾ ᱳ, ᱳ ᱫᱚ ᱢᱟᱱᱮ ᱫᱩᱞᱟᱹᱲ ᱛᱮ ᱳᱭ ᱫᱩᱞᱟᱹᱲ ᱢᱮᱱ ᱨᱮᱭᱟᱜ ᱪᱤᱛᱟᱹᱨ ᱠᱟᱱᱟ᱾ ᱚᱰ, ᱚᱰ ᱫᱚ ᱩᱸᱴ ᱨᱮᱭᱟᱜ ᱪᱤᱛᱟᱹᱨ ᱠᱟᱱᱟ᱾ ᱚᱵ, ᱚᱵ ᱫᱚ ᱩᱵ ᱨᱮᱭᱟᱜ ᱪᱤᱛᱟᱹᱨ ᱠᱟᱱᱟ᱾ ᱛᱟᱯᱚᱨᱮ ᱚᱝ, ᱚᱝ ᱫᱚ ᱜᱤᱫᱽᱨᱟᱹ ᱠᱚ ᱣᱟᱸ ᱣᱟᱸ ᱨᱟᱜ ᱡᱚᱜᱟᱜ ᱪᱤᱛᱟᱹᱨ ᱠᱟᱱᱟ᱾ ᱛᱟᱯᱚᱨᱮ ᱚᱦ, ᱚᱦ ᱫᱚ ᱚᱱᱟ ᱫᱚ ᱫᱩᱠ ᱥᱟᱛᱟᱞᱟᱜ ᱚᱦ ᱢᱮᱱ ᱡᱚᱜᱟᱜ ᱪᱤᱛᱟᱹᱨ ᱠᱟᱱᱟ᱾ ᱛᱚ ᱱᱚᱝᱠᱟ ᱜᱮ ᱡᱚᱛᱚ ᱪᱤᱛᱟᱹᱨ ᱢᱮᱱᱟᱜᱼᱟ ᱱᱮᱪᱟᱨ ᱨᱮ᱾ ᱟᱵᱚ ᱛᱮ ᱟᱵᱚ ᱵᱚ ᱨᱚᱲᱟ, ᱡᱟᱦᱟᱸ ᱟᱵᱚ ᱥᱟᱱᱛᱟᱲ ᱛᱮ ᱡᱟᱦᱟᱸ ᱵᱚ ᱨᱚᱲᱟ, ᱚᱱᱟ ᱫᱚ ᱫᱤᱠᱩ ᱛᱮ ᱨᱚᱲ ᱨᱮᱫᱚ, ᱫᱤᱠᱩ ᱛᱮᱭᱟᱜ ᱟᱲᱟᱝ ᱨᱮᱫᱚ ᱱᱚᱰᱮ ᱫᱚ ᱵᱟᱹᱱᱩᱜ ᱟᱹᱱᱤᱡ᱾ ᱟᱵᱚ ᱡᱟᱦᱟᱸ ᱵᱚ ᱨᱚᱲᱟ, ᱚᱱᱟ ᱟᱲᱟᱝ ᱛᱮ ᱱᱚᱣᱟ ᱪᱤᱛᱟᱹᱨ ᱫᱚ ᱵᱮᱱᱟᱣ ᱟᱠᱟᱱᱟ᱾ ᱦᱮᱸ, ᱛᱚ ᱟᱠᱚ ᱡᱟᱦᱟᱸ ᱞᱮᱠᱟ ᱢᱤᱫᱴᱟᱝ ᱱᱚᱣᱟ ᱦᱚᱸ ᱩᱫᱟᱦᱚᱨᱚᱱ ᱞᱮᱠᱟ ᱛᱮᱠᱚ ᱢᱮᱱᱮᱫ ᱜᱮᱭᱟ ᱫᱚ, ᱢᱟᱱᱮ ᱟᱬᱜᱚ ᱢᱤᱫᱴᱟᱝ ᱪᱮ ᱲᱚ ᱥᱚᱵᱫᱚ ᱡᱟᱦᱟᱸ ᱵᱚ ᱢᱮᱱᱟ, ᱲᱚ ᱣᱟᱨᱰ, ᱦᱮᱸ ᱪᱮ? ᱱᱚᱣᱟ ᱡᱟᱦᱟᱸ ᱵᱚ ᱢᱮᱱᱟ, ᱢᱤᱫᱴᱟᱝ ᱚᱲᱟᱜ ᱢᱚᱱᱮ ᱠᱚᱨᱚ ᱵᱚ ᱢᱮᱱᱮᱜᱼᱟ, ᱮᱱᱠᱷᱟᱱ ᱟᱠᱚ ᱫᱚ ᱚᱱᱟ ᱫᱚ ᱫᱮᱵᱽᱱᱚᱜᱚᱨᱤ ᱛᱮ ᱚᱞᱟᱜ ᱚᱞᱚᱜᱚᱜ ᱠᱟᱱᱟ, ᱱᱚᱝᱠᱟ ᱢᱤᱫᱴᱟᱝ ᱧᱮᱞᱚᱜᱚᱜ ᱠᱟᱱᱟ, ᱵᱤᱛᱚᱨᱠᱚ ᱛᱮ ᱦᱤᱡᱩᱜ ᱠᱟᱱᱟ᱾ ᱱᱚᱣᱟ ᱠᱚ ᱛᱤᱱᱟᱹᱝ ᱪᱮᱫ ᱞᱮᱠᱟ? ᱟᱨᱮ ᱵᱟᱵᱟ, ᱦᱤᱱᱫᱤ, ᱢᱟᱱᱮ ᱦᱤᱱᱫᱤ ᱛᱮ ᱫᱮᱵᱽᱱᱟᱜᱚᱨᱤ ᱢᱟᱱᱮ ᱦᱤᱱᱫᱤ, ᱦᱤᱱᱫᱤ ᱛᱮ ᱞᱮᱠᱟᱱᱟᱜ, ᱢᱟᱱᱮ ᱚᱱᱟ ᱢᱟ ᱲᱚ ᱢᱟ ᱵᱟᱹᱱᱩᱜ ᱮᱭᱟ, ᱮᱲ ᱢᱟ ᱵᱟᱹᱱᱩᱜ ᱮᱭᱟ, ᱮᱨᱮᱲ ᱡᱟᱦᱟᱸ ᱵᱚᱱ ᱢᱮᱱᱮᱜᱼᱟ᱾ ᱡᱩᱫᱤ ᱟᱠᱚ ᱲᱚ, ᱢᱟᱱᱮ ᱲᱚ ᱡᱟᱭᱜᱟ ᱨᱮ ᱞᱚ ᱠᱚ ᱢᱮᱱᱮᱜᱼᱟ, ᱮᱱᱠᱷᱟᱱ ᱫᱚ ᱮᱨᱮᱲ ᱨᱚᱲ ᱫᱚ ᱮᱨᱮᱞ ᱠᱚ ᱢᱮᱱᱟ, ᱠᱟᱲᱮ ᱡᱟᱭᱜᱟ ᱨᱮᱫᱚ ᱠᱟᱞᱮ ᱠᱚ ᱢᱮᱱᱟ᱾ ᱛᱚ ᱱᱚᱜᱼᱚ ᱱᱚᱣᱟ ᱜᱮ ᱱᱟᱦᱟᱜ ᱣᱟᱨᱰ ᱚᱯᱚᱵᱷᱨᱚᱝᱥᱚ ᱢᱟ᱾ ᱟᱵᱚᱣᱟᱜ ᱛᱮ ᱵᱮᱜᱚᱨ ᱮᱴᱟᱜ ᱪᱤᱠᱤ ᱛᱮᱫᱚ ᱟᱵᱚᱣᱟᱜ ᱟᱹᱲᱟᱹ ᱫᱚ ᱛᱤᱥ ᱨᱮᱦᱚᱸ ᱜᱮ ᱵᱟᱭ ᱥᱩᱫᱷᱟᱹᱨᱚᱜᱼᱟ, ᱵᱟᱭ ᱱᱟᱯᱟᱭᱚᱜᱼᱟ᱾ ᱟᱪᱪᱷᱟ, ᱱᱚᱰᱮ ᱵᱟᱰᱟᱭ ᱥᱟᱱᱟᱧ, ᱥᱩᱨ ᱫᱤᱱ ᱨᱮᱜᱮ ᱢᱤᱫᱴᱟᱝ ᱳᱰᱤᱥᱟ ᱨᱤᱱᱤᱡ ᱵᱟᱵᱬᱮ ᱚᱱᱛᱚᱨᱡᱟᱢᱤ ᱢᱤᱥᱨᱚ ᱱᱚᱣᱟ ᱵᱤᱨᱳᱫᱷ ᱨᱮᱭᱟᱜ ᱠᱤᱪᱷᱩ ᱚᱞ ᱯᱮᱯᱚᱨ ᱨᱮ ᱪᱷᱟᱯᱟ ᱞᱮᱜᱼᱟ᱾ ᱢᱮᱱᱫᱚ ᱱᱚᱣᱟ ᱫᱚ ᱵᱟᱝ, ᱥᱚᱝᱥᱳᱫᱷᱚᱱ ᱞᱤᱯᱤ ᱛᱮ ᱚᱞᱚᱜᱚᱜ ᱢᱟ ᱢᱮᱱᱛᱮ ᱢᱮᱱᱮᱫ ᱛᱟᱦᱮᱱᱮ᱾ ᱱᱩᱠᱩ ᱚᱱᱠᱟ ᱜᱮ ᱢᱤᱫᱴᱟᱝ ᱫᱟᱹᱵᱤ ᱟᱠᱚ ᱫᱚ ᱚᱞᱪᱤᱠᱤ ᱫᱚ ᱵᱟᱝᱜᱮ ᱫᱮᱵᱽᱱᱚᱜᱚᱨᱤ ᱛᱮ, ᱢᱟᱱᱮ ᱡᱟᱦᱟᱸ ᱠᱚ ᱢᱮᱱᱮᱜᱼᱟ, ᱢᱟᱱᱮ ᱱᱩᱠᱩ ᱵᱷᱤᱛᱨᱤ ᱨᱮ ᱪᱮᱫ ᱢᱤᱫᱴᱟᱝ ᱠᱚᱱᱮᱠᱥᱚᱱ, ᱢᱤᱫᱴᱟᱝ ᱟᱭᱰᱤᱭᱳᱞᱚᱡᱤ ᱫᱚ ᱢᱤᱫ ᱜᱮ ᱞᱮᱠᱟ ᱵᱩᱡᱷᱟᱹᱜ ᱠᱟᱱᱟ᱾ ᱵᱟᱢᱲᱮ ᱠᱚ ᱥᱟᱞᱟᱜ᱾ ᱦᱚᱸ, ᱢᱤᱫ ᱜᱮ ᱞᱮᱠᱟ ᱵᱩᱡᱷᱟᱹᱜ ᱠᱟᱱᱟ᱾ ᱢᱟᱱᱮ ᱱᱚᱝᱠᱟ ᱦᱚᱸ ᱵᱩᱡᱷᱟᱹᱜ ᱠᱟᱱᱟ ᱡᱮ ᱵᱟᱝ ᱟᱹᱫᱤᱵᱟᱹᱥᱤ ᱫᱚᱠᱚ ᱞᱚᱯᱚᱜ ᱢᱟ, ᱟᱹᱫᱤᱵᱟᱹᱥᱤ ᱫᱚᱠᱚ ᱞᱚᱯᱚᱜ ᱢᱟ, ᱢᱟᱱᱮ ᱫᱚ ᱱᱚᱣᱟ ᱠᱟᱱᱟ, ᱱᱚᱰᱮ ᱞᱚᱠᱠᱷᱚ, ᱵᱟᱵᱲᱮᱭᱟᱜ ᱩᱱᱤᱭᱟᱜ ᱞᱚᱠᱠᱷᱚ ᱫᱚ ᱱᱚᱣᱟ, ᱩᱱᱤᱭᱟᱜ ᱡᱚᱥ ᱫᱚ ᱱᱚᱣᱟ ᱠᱟᱱᱟ, ᱟᱹᱫᱤᱵᱟᱹᱥᱤ ᱡᱟᱹᱛᱤ ᱢᱩᱪᱟᱹᱫᱚᱜ ᱢᱟ᱾ ᱟᱨ ᱱᱚᱣᱟ ᱟᱡ ᱫᱚ ᱰᱚᱠᱴᱚᱨᱮᱴ ᱟᱠᱟᱫ ᱯᱨᱟᱭ, ᱚᱱᱟ ᱫᱚ ᱵᱷᱟᱹᱜᱤ ᱞᱮᱠᱟᱭ ᱵᱟᱲᱟᱭᱟ᱾ ᱱᱩᱠᱩ ᱢᱟᱱᱮ ᱢᱤᱫᱴᱟᱝ ᱡᱟᱹᱛᱤ ᱜᱚᱡ ᱞᱟᱹᱜᱤᱫ ᱠᱷᱟᱱ ᱫᱚ ᱟᱡᱟᱜ ᱥᱤᱠᱠᱷᱟ ᱱᱤᱛᱤ ᱪᱟᱵᱟᱭ ᱛᱟᱭ ᱢᱮ, ᱟᱡᱟᱜ ᱮᱡᱩᱠᱮᱥᱚᱱ ᱢᱩᱪᱟᱹᱫ ᱛᱟᱭ ᱢᱮ, ᱟᱡᱟᱜ ᱥᱮᱪᱮᱫ ᱢᱩᱪᱟᱹᱫ ᱛᱟᱭ ᱢᱮ, ᱠᱷᱟᱱ ᱜᱮ ᱟᱡᱟᱜ ᱡᱟᱹᱛᱤ ᱢᱩᱪᱟᱹᱫᱚᱜᱼᱟ᱾ ᱡᱟᱹᱛᱤ ᱢᱩᱪᱟᱹᱫ ᱞᱮᱱᱠᱷᱟᱱ ᱫᱷᱚᱨᱚᱢ ᱦᱚᱸ ᱢᱩᱪᱟᱹᱫᱚᱜᱼᱟ, ᱟᱯᱱᱮ ᱟᱯ ᱚᱱᱟ ᱫᱚ ᱢᱩᱪᱟᱹᱫᱚᱜᱼᱟ᱾ ᱴᱷᱤᱠ ᱩᱱᱠᱩ ᱦᱚᱸ, ᱩᱱᱠᱩ ᱤᱥᱟᱹᱭ ᱜᱨᱩᱯ ᱨᱮᱱ ᱦᱚᱸ ᱚᱱᱠᱟ ᱜᱮ ᱢᱮᱱᱟᱜ ᱟᱠᱟᱫ ᱠᱚᱣᱟ᱾ ᱡᱚᱛᱚ ᱤᱥᱟᱹᱭ ᱫᱚ ᱵᱟᱝ ᱠᱟᱱᱟ ᱠᱚ, ᱮᱴᱟᱜ ᱤᱥᱟᱹᱭ ᱠᱚᱫᱚ ᱟᱹᱰᱤ ᱠᱚ ᱱᱟᱯᱟᱭᱟ, ᱢᱮᱱᱠᱷᱟᱱ ᱱᱩᱠᱩ ᱥᱟᱱᱛᱟᱲ ᱵᱟᱨᱮ ᱱᱩᱠᱩ ᱡᱟᱦᱟᱸ ᱠᱚᱪᱟ ᱢᱮᱱᱟᱜ ᱟᱠᱟᱫ ᱠᱚᱣᱟ, ᱱᱩᱠᱩ ᱵᱷᱩᱛ ᱠᱟᱹᱲᱪᱩ, ᱩᱱᱠᱩ ᱤᱥᱟᱹᱭ ᱠᱚ ᱠᱷᱟᱨᱟᱯᱟ᱾ ᱩᱱᱠᱩ ᱦᱚᱸ ᱱᱚᱣᱟ ᱠᱚ ᱢᱮᱱᱮᱜᱼᱟ, ᱡᱩᱫᱤ ᱥᱟᱱᱛᱟᱲ ᱥᱟᱶᱛᱟ ᱡᱩᱫᱤ ᱢᱟᱞᱚᱴᱚᱜᱼᱟ ᱠᱷᱟᱱ ᱜᱮ ᱱᱩᱠᱩ ᱠᱚ ᱵᱤᱫᱽᱨᱳᱦᱚ ᱪᱟᱵᱟᱜᱼᱟ, ᱟᱠᱚᱣᱟᱜ ᱥᱚᱢᱟᱡᱽ ᱜᱮ ᱢᱩᱪᱟᱹᱫᱚᱜᱼᱟ, ᱮᱱᱠᱷᱟᱱ ᱱᱤᱦᱟᱹᱛ ᱟᱞᱮ ᱞᱮ ᱟᱞᱜᱟᱜᱼᱟ, ᱟᱞᱮ ᱞᱮ ᱡᱟᱦᱟᱸ ᱛᱤᱱᱟᱹᱜ ᱜᱮ ᱥᱟᱱᱛᱟᱲ ᱚᱞᱪᱤᱠᱤ ᱯᱤᱭᱳ ᱢᱮᱱᱟᱜ ᱟᱠᱟᱫ ᱠᱚ, ᱡᱟᱦᱮᱨ ᱵᱚᱸᱜᱟ ᱥᱟᱱᱛᱟᱲ ᱠᱚ ᱢᱮᱱᱟᱜ ᱟᱠᱟᱫ ᱠᱚ, ᱡᱚᱛᱚ ᱟᱞᱮ ᱪᱚᱨᱪ ᱛᱮᱞᱮ ᱚᱨ ᱟᱹᱜᱩ ᱠᱚᱣᱟ᱾ ᱟᱠᱚ ᱚᱱᱟ ᱴᱟᱨᱜᱮᱴ ᱛᱟᱠᱚ ᱢᱮᱱᱟᱜᱼᱟ᱾ ᱟᱨ ᱱᱩᱭ ᱵᱟᱵᱲᱮᱭᱟᱜ ᱦᱚᱸ ᱚᱱᱠᱟ, ᱩᱱᱠᱩᱣᱟᱜ ᱜᱮ ᱱᱚᱣᱟ ᱴᱟᱨᱜᱮᱴ ᱜᱮ ᱛᱟᱠᱚ ᱢᱮᱱᱟᱜᱼᱟ᱾ ᱡᱩᱫᱤ ᱱᱩᱠᱩ ᱥᱤᱠᱷᱟᱹᱣᱟ, ᱮᱱᱠᱷᱟᱱ ᱱᱩᱠᱩ ᱟᱞᱮ ᱦᱤᱱᱫᱩ ᱫᱷᱚᱨᱚᱢ ᱞᱮ ᱥᱟᱢᱵᱟᱣ ᱠᱚᱣᱟ, ᱟᱨ ᱟᱠᱚᱣᱟᱜ ᱡᱟᱹᱛᱤ ᱢᱩᱪᱟᱹᱫ ᱞᱮᱱᱠᱷᱟᱱ ᱢᱟᱱᱮ ᱪᱤᱱᱦᱟᱹ ᱵᱚᱨᱱᱚ ᱛᱟᱠᱚ ᱱᱟᱜᱟᱢ ᱪᱮᱫ ᱦᱚᱸ ᱵᱟᱭ ᱛᱟᱦᱮᱱᱟ᱾ ᱡᱚᱥ ᱛᱟᱠᱚ ᱫᱚ ᱢᱤᱫᱴᱟᱝ ᱜᱮᱭᱟ, ᱰᱟᱦᱟᱨ ᱦᱚᱸ ᱛᱟᱠᱚ ᱢᱤᱫᱴᱟᱝ ᱜᱮᱭᱟ ᱱᱩᱠᱩ᱾ ᱱᱩᱠᱩ ᱦᱤᱱᱫᱩ ᱥᱮᱫ ᱠᱚ ᱥᱟᱢᱵᱟᱣ ᱠᱚᱣᱟ, ᱱᱩᱠᱩ ᱤᱥᱟᱹᱭ ᱵᱟᱞᱟ ᱚᱱᱠᱟ ᱠᱚ ᱢᱮᱱᱮᱜᱼᱟ, ᱤᱥᱟᱹᱭ ᱥᱮᱫ ᱠᱚ ᱥᱟᱢᱵᱟᱣ ᱠᱚᱣᱟ, ᱚᱨ ᱠᱚᱣᱟ᱾ ᱱᱩᱠᱩ ᱫᱚ ᱚᱱᱠᱟ ᱜᱮ ᱪᱟᱹᱞᱩ ᱟᱠᱟᱱᱟ, ᱜᱚᱴᱟ ᱵᱚᱱ ᱧᱮᱞᱮᱫ ᱜᱮᱭᱟ᱾ ᱚᱱᱟ ᱪᱮᱫ ᱯᱮ ᱟᱹᱭᱠᱟᱹᱣ ᱠᱮᱫ ᱛᱟᱵᱚᱱᱟ? ᱞᱟᱭᱤᱠ ᱛᱟᱵᱚᱱ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱯᱮ ᱱᱟᱣᱟ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱵᱷᱤᱰᱤᱭᱳ ᱫᱚ ᱦᱟᱸᱜ ᱱᱚᱰᱮ ᱜᱤᱧ ᱪᱟᱵᱟᱭᱮᱫ ᱠᱟᱱ ᱛᱟᱵᱚᱱᱟ᱾ ᱟᱵᱟᱨ ᱯᱟᱨᱴ 2, ᱯᱟᱨᱴ 3, ᱯᱟᱨᱴ 4, ᱯᱟᱨᱴ 5 ᱱᱚᱣᱟ ᱵᱷᱤᱰᱤᱭᱳ ᱦᱤᱡᱩᱜᱼᱟ᱾ ᱢᱟ ᱛᱚᱵᱮ᱾